ᱡᱩᱫᱤ ᱥᱩᱫᱷᱨᱟᱹᱜ ᱠᱷᱟᱱ ᱤᱧ ᱯᱩᱨᱟᱹ ᱵᱚᱦᱚᱜ ᱩᱵ ᱤᱧ ᱦᱚᱭᱚ ᱪᱷᱟᱯᱟᱭ ᱛᱤᱧᱟ᱾ ᱛᱮᱦᱮᱧ ᱟᱯᱮ ᱠᱚ ᱛᱟᱞᱟᱨᱮ ᱠᱟᱛᱷᱟᱧ ᱮᱢ ᱮᱫᱟ, ᱱᱩᱭ ᱫᱚ ᱛᱤᱥ ᱡᱤᱵᱚᱱ ᱨᱮ ᱵᱟᱭ ᱥᱩᱫᱷᱨᱟᱹᱜᱼᱟ᱾ ᱜᱟᱛᱮ ᱠᱚ, ᱟᱹᱰᱤ ᱱᱟᱣᱟ ᱵᱷᱤᱰᱤᱭᱳ ᱥᱟᱞᱟᱜ ᱛᱮᱧ ᱦᱮᱡ ᱮᱱᱟ ᱟᱹᱰᱤ ᱩᱥᱟᱹᱨᱟ ᱜᱮ᱾ ᱜᱟᱛᱮ ᱠᱚ, ᱟᱵᱚ ᱥᱳᱥᱟᱞ ᱢᱤᱰᱤᱭᱟ ᱨᱮᱵᱚᱱ ᱧᱮᱞ ᱫᱟᱲᱮᱭᱟᱜ ᱠᱟᱱᱟ ᱜᱟᱛᱮ ᱠᱚ, ᱮᱥᱴᱤ ᱦᱮᱨᱮᱞ ᱟᱨ ᱟᱡ ᱵᱟᱹᱦᱩ ᱛᱟᱹᱠᱤᱱᱟᱜ ᱟᱹᱰᱤ ᱠᱚᱱᱴᱨᱳᱵᱷᱟᱨᱥᱤ ᱟᱹᱰᱤ ᱡᱳᱨ ᱟᱨᱟᱢᱵᱷᱚ ᱟᱠᱟᱱᱟ᱾ ᱛᱚ ᱜᱟᱛᱮ ᱠᱚ, ᱱᱚᱣᱟ ᱵᱷᱤᱰᱤᱭᱳᱧ ᱩᱫᱩᱜ ᱟᱵᱚᱱᱟ, ᱵᱟᱱᱟᱨ ᱛᱚᱨᱚᱯᱟᱜ ᱛᱚᱨᱯᱷᱟ ᱠᱷᱚᱱᱟᱜ ᱵᱷᱤᱰᱤᱭᱳᱧ ᱩᱫᱩᱜ ᱟᱵᱚᱱᱟ᱾ ᱛᱚ ᱜᱟᱛᱮ ᱠᱚ, ᱵᱷᱤᱰᱤᱭᱳ ᱧᱮᱞ ᱞᱟᱦᱟᱭ ᱛᱟᱵᱚᱱ ᱯᱮ, ᱛᱚᱵᱮ ᱟᱵᱚ ᱵᱩᱡᱷᱟᱹᱣ ᱫᱟᱲᱮᱭᱟᱜᱼᱟ, ᱵᱟᱠᱷᱟᱡ ᱵᱟᱵᱚᱱ ᱵᱩᱡᱷᱟᱹᱣ ᱫᱟᱲᱮᱭᱟᱜᱼᱟ᱾ ᱜᱟᱛᱮ ᱠᱚ, ᱯᱨᱚᱛᱷᱚᱢ ᱠᱷᱚᱱ ᱞᱟᱥᱴ ᱫᱷᱟᱹᱨᱤᱡ ᱵᱷᱤᱰᱤᱭᱳ ᱧᱮᱞ ᱛᱟᱵᱚᱱ, ᱟᱹᱰᱤ ᱤᱱᱴᱟᱨᱮᱥᱴᱤᱝ ᱱᱚᱣᱟ ᱵᱷᱤᱰᱤᱭᱳ ᱫᱚ ᱦᱩᱭ ᱛᱮ ᱪᱟᱞᱟᱜ ᱠᱟᱱᱟ ᱜᱟᱛᱮ ᱠᱚ᱾ ᱛᱚ ᱵᱷᱤᱰᱤᱭᱳ ᱧᱮᱞ ᱞᱟᱦᱟᱭ ᱛᱟᱵᱚᱱ ᱯᱮ, ᱛᱚᱵᱮ ᱟᱵᱚ ᱞᱟᱦᱟ ᱥᱮᱫ ᱵᱚᱱ ᱜᱟᱯᱟᱞ ᱢᱟᱨᱟᱜ ᱠᱟᱱᱟ᱾ ᱢᱟ ᱛᱚᱵᱮ᱾ ᱡᱟᱶᱟᱭ ᱮᱥᱴᱤ ᱦᱮᱨᱮᱞ, ᱡᱟᱦᱟᱸᱭ ᱥᱳᱥᱟᱞ ᱢᱤᱰᱤᱭᱟ ᱨᱮ ᱮᱥᱴᱤ ᱦᱮᱨᱮᱞ ᱢᱮᱱᱛᱮ ᱵᱚᱱ ᱪᱤᱱᱦᱟᱹᱣᱮᱭᱟ, ᱩᱱᱤ ᱡᱮ ᱤᱧ ᱵᱟᱨᱮᱛᱮ ᱟᱞᱵᱟᱞ ᱥᱟᱞᱮ ᱨᱚᱲ ᱟᱠᱟᱫ ᱫᱚ, ᱚᱱᱟ ᱫᱚ ᱮᱠᱪᱩᱭᱮᱞᱤ ᱥᱚᱢᱯᱩᱨᱱᱚ ᱵᱷᱩᱞ ᱠᱟᱛᱷᱟ ᱠᱟᱱᱟ᱾ ᱮᱠᱪᱩᱭᱮᱞᱤ ᱥᱚᱢᱯᱩᱨᱱᱚ ᱵᱷᱩᱞ ᱠᱟᱛᱷᱟ ᱠᱟᱱᱟ᱾ ᱟᱡ ᱵᱷᱩᱞ ᱠᱟᱛᱷᱟᱭ ᱨᱚᱲ ᱟᱠᱟᱫᱟ᱾ ᱤᱧ ᱡᱩᱫᱤ ᱵᱟᱹᱲᱤᱡ ᱤᱧ ᱦᱩᱭ ᱠᱚᱜᱼᱟ, ᱛᱟᱦᱚᱞᱮ ᱠᱷᱟᱱ ᱫᱚ ᱤᱧ ᱟᱡᱟᱜ ᱵᱷᱤᱴᱟᱹ ᱢᱟᱹᱴᱤ ᱨᱮ ᱛᱤᱸᱜᱩ ᱠᱟᱛᱮ ᱫᱚ ᱵᱟᱹᱧ ᱨᱚᱲ ᱠᱮᱭᱟ, ᱟᱡ ᱡᱚᱵᱟᱵ ᱵᱟᱹᱧ ᱮᱢ ᱫᱟᱲᱮᱭᱟᱭ ᱠᱮᱭᱟ᱾ ᱟᱡ ᱡᱮ ᱞᱟᱹᱭ ᱫᱚ ᱤᱧᱤᱧ ᱫᱷᱚᱢᱠᱟᱣ ᱟᱠᱟᱫᱮᱭᱟ, ᱪᱮᱫ ᱯᱨᱩᱯᱷ ᱢᱮᱱᱟᱜᱼᱟ ᱤᱧᱤᱧ ᱫᱷᱚᱢᱠᱟᱣ ᱟᱠᱟᱫᱮᱭᱟ ᱢᱮᱱᱛᱮ? ᱡᱩᱫᱤ ᱤᱧᱟᱹᱜ ᱫᱳᱥ ᱜᱮ ᱛᱟᱦᱮᱸ ᱠᱚᱜ ᱛᱤᱧᱟᱹ, ᱛᱟᱦᱚᱞᱮ ᱤᱧᱟᱹᱜ ᱪᱮᱫᱟᱜ ᱤᱧ ᱪᱤᱠᱟᱹᱛᱤᱧ ᱫᱷᱚᱢᱠᱟᱣ ᱫᱟᱲᱮᱭᱟᱭ ᱠᱮᱭᱟ? ᱡᱩᱫᱤ ᱤᱧᱤᱧ ᱫᱷᱚᱢᱠᱟᱣ ᱠᱟᱫᱮ ᱜᱮᱭᱟ, ᱛᱟᱦᱚᱞᱮ ᱠᱷᱟᱱ ᱫᱚ ᱟᱡ ᱪᱤᱠᱟᱹᱛᱮ ᱫᱷᱚᱢᱠᱟᱣᱮᱱᱟᱭ? ᱟᱡ ᱢᱟ ᱱᱚᱢᱵᱚᱨ 1 ᱨᱳᱥᱴᱟᱨ ᱠᱟᱱ ᱫᱚᱭ, ᱫᱷᱚᱢᱠᱟᱣᱮᱱᱟᱭ ᱪᱤᱠᱟᱹᱛᱮ? ᱡᱩᱫᱤ ᱟᱡ ᱮ ᱞᱟᱹᱭᱟ ᱡᱮ ᱤᱧ ᱟᱡ ᱤᱧ ᱫᱷᱚᱢᱠᱟᱣ ᱠᱟᱫᱮᱭᱟ, ᱛᱟᱦᱚᱞᱮ ᱚᱱᱟ ᱫᱚ ᱵᱷᱩᱞ᱾ ᱟᱡ ᱦᱚᱭᱛᱳ ᱚᱲᱟᱜ ᱦᱚᱲ ᱵᱟᱠᱚ ᱥᱟᱯᱳᱨᱴᱮᱭᱟ, ᱚᱲᱟᱜ ᱦᱚᱲ ᱡᱟᱦᱟᱸ ᱡᱤᱱᱤᱥ ᱵᱟᱠᱚ ᱥᱟᱯᱳᱨᱴᱟ, ᱟᱡ ᱚᱱᱟ ᱡᱤᱱᱤᱥᱮ ᱠᱚᱨᱟᱣᱮᱫᱼᱟ, ᱵᱟᱨ ᱵᱟᱨᱮ ᱠᱚᱨᱟᱣᱮᱫᱼᱟ᱾ ᱢᱤᱫ ᱵᱟᱨ ᱞᱚᱠᱟᱞ ᱠᱷᱚᱱᱮ ᱵᱷᱩᱞ ᱟᱹᱜᱩ ᱠᱟᱜᱼᱟ, ᱱᱩᱭ ᱱᱤᱛ ᱨᱤᱱᱤᱡ ᱫᱩᱥᱤ ᱫᱚᱭ ᱵᱟᱝ ᱠᱟᱱᱟ᱾ ᱤᱧ ᱢᱟᱧ ᱞᱟᱹᱭᱫᱟ, ᱤᱧ ᱢᱮᱱᱛᱮ ᱤᱧ ᱥᱚᱡᱽᱡᱚ ᱟᱠᱟᱫᱟ, ᱤᱧ ᱢᱮᱱᱛᱮ ᱤᱧ ᱥᱚᱡᱽᱡᱚ ᱟᱠᱟᱫᱟ, ᱱᱤᱛ ᱨᱮᱦᱚᱸ ᱟᱡᱟᱜ ᱥᱚᱝᱥᱟᱨ ᱨᱮ ᱢᱤᱱᱟᱹᱧ ᱜᱮᱭᱟ᱾ ᱡᱩᱫᱤ ᱩᱱᱟᱹᱜ ᱜᱮ ᱫᱚᱥ ᱵᱟᱹᱪᱩᱜ ᱛᱟᱢᱟ, ᱛᱚᱵᱮ ᱟᱢ ᱦᱮᱡ ᱠᱟᱛᱮ ᱯᱨᱚᱢᱟᱱ ᱥᱚᱦᱚ ᱤᱧᱤᱧ ᱜᱟᱞᱟᱛ ᱜᱮᱭᱟ ᱥᱮ ᱪᱮᱫ, ᱚᱱᱟ ᱯᱨᱚᱢᱟᱱ ᱥᱚᱦᱚ ᱟᱹᱜᱩ ᱠᱟᱛᱮ ᱟᱢ ᱤᱧ ᱯᱨᱚᱢᱟᱱ ᱫᱮᱠᱷᱟᱣᱟᱹᱧ ᱢᱮ ᱟᱨ ᱵᱤᱪᱟᱹᱨ ᱨᱮ ᱫᱟᱲᱮᱜ ᱢᱮ ᱟᱨ ᱤᱧ ᱚᱲᱟᱜ ᱠᱷᱚᱱ ᱮᱢ ᱩᱰᱩᱠᱤᱧ ᱢᱮ, ᱞᱟᱜᱟ ᱩᱰᱩᱠᱤᱧ ᱢᱮ, ᱛᱚᱵᱮ ᱛᱚᱧ ᱢᱮᱛᱟᱢᱟ ᱟᱢ ᱦᱮᱨᱮᱞ ᱠᱟᱱᱟᱢ ᱢᱮᱱᱛᱮ᱾ ᱩᱱ ᱢᱟᱨᱟᱝ ᱨᱳᱥᱴᱟᱨ ᱠᱟᱱ ᱫᱚᱢ, ᱪᱮᱫ ᱢᱮᱱᱟᱜ ᱛᱟᱢᱟ? ᱨᱳᱥᱴᱟᱨ ᱨᱮᱱᱟᱜ ᱚᱨᱛᱷᱚᱢ ᱵᱩᱡᱷᱟᱹᱣᱟ? ᱟᱢ ᱠᱤ ᱨᱳᱥᱴᱟᱨ ᱨᱮᱱᱟᱜ ᱚᱨᱛᱷᱚᱢ ᱵᱩᱡᱷᱟᱹᱣᱟ? ᱟᱢᱤᱧ ᱢᱮᱛᱟᱢ ᱠᱟᱱᱟ ᱮᱥᱴᱤ ᱦᱮᱨᱮᱞ, ᱟᱢ ᱠᱤ ᱨᱳᱥᱴᱟᱨ ᱨᱮᱱᱟᱜ ᱚᱨᱛᱷᱚ ᱡᱩᱫᱤᱢ ᱵᱩᱡᱷᱟᱹᱣ ᱠᱮᱭᱟ, ᱛᱮᱦᱮᱧ ᱫᱚ ᱱᱚᱝᱠᱟ ᱟᱞᱵᱟᱞ ᱫᱚ ᱵᱟᱢ ᱠᱟᱹᱢᱤ ᱠᱮᱭᱟ, ᱢᱮᱛᱟᱢ ᱠᱟᱹᱱᱟᱹᱧ᱾ ᱟᱢᱟᱜ ᱡᱩᱫᱤ ᱫᱚᱢ ᱢᱮᱱᱟᱜ ᱛᱟᱢᱟ, ᱤᱧ 8 ᱫᱤᱱ ᱥᱚᱢᱚᱭ ᱤᱧ ᱮᱢᱟᱢ ᱠᱟᱱᱟ, ᱟᱢ 8 ᱫᱤᱱ ᱵᱷᱤᱛᱤᱨ ᱛᱮ ᱤᱧ ᱡᱟᱶᱟᱭ ᱵᱟᱨᱮᱛᱮ ᱤᱧᱤᱧ ᱞᱟᱹᱭᱫᱟ, ᱤᱧ ᱜᱮ ᱞᱟᱡᱟᱣ ᱤᱧ ᱵᱩᱡᱷᱟᱹᱣ ᱮᱫᱟ, ᱟᱨ ᱟᱡ ᱦᱚᱸ ᱮᱥᱴᱤ ᱦᱮᱨᱮᱞ ᱤᱧ ᱡᱟᱶᱟᱭ ᱠᱟᱱᱟ ᱢᱮᱱᱛᱮ ᱛᱮᱦᱮᱧ ᱤᱧ ᱞᱟᱡᱟᱣ ᱤᱧ ᱵᱩᱡᱷᱟᱹᱣ ᱮᱫᱟ᱾ ᱡᱩᱫᱤ ᱩᱱᱟᱹᱜ ᱡᱤᱜᱚᱨ ᱵᱟᱞᱟ ᱦᱮᱨᱮᱞ ᱮ ᱛᱟᱦᱮᱸ ᱠᱚᱜᱼᱟ, ᱛᱮᱦᱮᱧ ᱢᱤᱫᱴᱟᱝ ᱢᱟᱹᱭᱡᱩ ᱛᱮ ᱵᱟᱨᱭᱟ ᱜᱤᱫᱽᱨᱟᱹ ᱛᱮ ᱢᱤᱫᱴᱟᱝ ᱚᱲᱟᱜ ᱨᱮᱜᱮ ᱥᱚᱝᱥᱟᱨ ᱠᱮᱭᱟ᱾ ᱤᱧ ᱡᱩᱫᱤᱧ ᱜᱟᱞᱟᱛ ᱜᱮ ᱤᱧᱤᱧ ᱪᱟᱞᱟᱣ ᱠᱚᱜ ᱨᱮᱦᱚᱸ ᱟᱡ ᱜᱤᱫᱽᱨᱟᱹ ᱯᱟᱹᱪᱷᱞᱟᱹ ᱨᱮ ᱛᱟᱦᱮᱸ ᱠᱚᱜᱼᱟᱭ, ᱛᱚᱵᱮ ᱢᱮᱱᱟᱭᱟ ᱚᱠᱚᱭ? ᱜᱤᱫᱽᱨᱟᱹ ᱯᱟᱹᱪᱷᱞᱟᱹ ᱨᱮ ᱢᱮᱱᱟᱭᱟ ᱚᱠᱚᱭ? ᱤᱧ ᱜᱤᱫᱽᱨᱟᱹ ᱯᱟᱹᱪᱷᱞᱟᱹ ᱨᱮ ᱢᱤᱱᱟᱹᱧᱟ, ᱥᱚᱝᱥᱟᱨᱤᱧ ᱠᱷᱟᱴᱟᱜ ᱠᱟᱱᱟ, ᱢᱤᱱᱟᱹᱧᱟ ᱚᱲᱟᱜ ᱨᱮ᱾ ᱤᱧ ᱢᱚᱛᱚ ᱟᱡ ᱵᱟᱨᱮᱛᱮ ᱥᱳᱥᱟᱞ ᱢᱤᱰᱤᱭᱟ ᱨᱮᱢᱟ ᱵᱟᱹᱧ ᱦᱮᱡ ᱞᱮᱱ ᱛᱟᱦᱮᱱᱟ, ᱛᱚ ᱵᱟᱫᱽᱫᱷᱚ ᱠᱚᱨᱮ ᱟᱡ ᱜᱚᱦᱚᱲ ᱟᱹᱜᱩ ᱟᱠᱟᱫᱤᱧᱟ᱾ ᱡᱩᱫᱤ ᱟᱡ ᱠᱷᱮᱞ ᱨᱮ ᱟᱬᱜᱚ ᱟᱠᱟᱫᱤᱧᱟᱭ, ᱛᱚᱵᱮ ᱠᱷᱮᱞ ᱠᱷᱚᱛᱚᱢ ᱠᱟᱛᱮ ᱜᱤᱧ ᱨᱟᱠᱟᱵᱟ᱾ ᱮᱢᱱᱤ ᱥᱮᱢᱱᱤ ᱫᱚ ᱵᱟᱝᱟ᱾ ᱟᱡ ᱵᱟᱹᱦᱩ ᱥᱟᱞᱟᱜ ᱯᱟᱝᱜᱟᱭ ᱦᱟᱛᱟᱣ ᱟᱠᱟᱫᱼᱟ᱾ ᱦᱟᱲᱮ ᱦᱟᱲᱮ, ᱦᱟᱲᱮ ᱦᱟᱲᱮ ᱥᱟᱢᱟᱜ ᱠᱟᱛᱮᱧ ᱟᱲᱟᱜᱮᱭᱟ ᱮᱥ ᱴᱤ ᱦᱮᱨᱮᱞ᱾ ᱟᱯᱮ ᱯᱮ ᱧᱮᱞ ᱫᱟᱲᱮᱭᱟᱠᱤᱱ ᱠᱟᱱ ᱜᱮᱭᱟ ᱱᱩᱠᱤᱱ ᱛᱤᱱ ᱵᱟᱨᱮ ᱵᱟᱨᱮ ᱜᱤᱫᱽᱨᱟᱹ, ᱜᱤᱫᱽᱨᱟᱹ, ᱜᱤᱫᱽᱨᱟᱹ ᱛᱟᱭᱱᱚᱢ ᱨᱮ ᱴᱟᱭᱤᱢ ᱮ ᱣᱮᱥᱴᱟ᱾ ᱯᱷᱮᱨ ᱤᱧ ᱪᱚᱨᱤᱛᱨᱚᱦᱤᱱ ᱱᱟᱨᱤ ᱫᱳᱥᱤᱧ ᱠᱟᱱᱟ᱾ ᱤᱧ ᱡᱩᱫᱤ ᱩᱱᱟᱹᱜ ᱜᱮ ᱪᱚᱨᱤᱛᱨᱚᱦᱤᱱ ᱱᱟᱨᱤᱧ ᱦᱩᱭ ᱠᱚᱜᱼᱟ, ᱛᱟᱦᱚᱞᱮ ᱠᱷᱟᱱ ᱫᱚ ᱜᱤᱫᱽᱨᱟᱹ ᱯᱟᱹᱪᱷᱞᱟᱹ ᱨᱮ ᱴᱟᱭᱤᱢ ᱫᱚ ᱵᱟᱹᱧ ᱣᱮᱥᱴ ᱠᱮᱭᱟ᱾ ᱛᱮᱦᱮᱧ ᱫᱚ ᱦᱚᱭᱛᱳ ᱚᱠᱚᱭ ᱦᱮᱨᱮᱞ ᱤᱫᱤ ᱠᱟᱛᱮ ᱪᱚᱧ ᱪᱟᱞᱟᱣ ᱠᱚᱜᱼᱟ᱾ ᱟᱡᱟᱜ ᱵᱷᱩᱞ ᱚᱱᱟ ᱤᱧ ᱪᱮᱛᱟᱱ ᱨᱮ ᱪᱟᱯᱟᱣ ᱮᱫᱟᱭ᱾ ᱡᱟᱦᱟᱸᱭ ᱦᱚᱲ ᱢᱤᱫ ᱡᱮᱠᱷᱟ, ᱡᱟᱦᱟᱸᱭ ᱦᱚᱲ, ᱠᱚᱲᱟ ᱠᱤᱝᱵᱟ ᱠᱩᱲᱤ ᱦᱩᱭᱮᱱ, ᱡᱟᱦᱟᱸᱭ ᱦᱚᱲ ᱢᱤᱫ ᱡᱮᱠᱷᱟ ᱚᱱᱟ ᱦᱚᱨ ᱛᱮ ᱡᱩᱫᱤ ᱛᱟᱲᱟᱢᱟᱭ ᱥᱮ, ᱩᱱᱤ ᱫᱚ ᱛᱤᱥ ᱨᱮᱦᱚᱸ ᱵᱟᱢ ᱵᱩᱡᱷᱟᱹᱣ ᱦᱚᱪᱚ ᱫᱟᱲᱮᱭᱟᱭᱟ᱾ ᱩᱱᱤ ᱫᱚ ᱰᱟᱝᱨᱤ ᱢᱮᱨᱚᱢ ᱫᱚ ᱵᱚᱨᱚᱝ ᱵᱩᱡᱷᱟᱹᱣ ᱟᱠᱚ, ᱠᱤᱱᱛᱩ ᱩᱱᱤ ᱢᱟᱹᱱᱢᱤ ᱫᱚ ᱵᱟᱭ ᱵᱩᱡᱷᱟᱹᱣᱟ, ᱡᱟᱦᱟᱸᱭ ᱟᱢ ᱵᱟᱹᱜᱤ ᱦᱚᱴᱚ ᱠᱟᱛᱮᱫ ᱥᱮ ᱮᱴᱟᱜ ᱦᱚᱲ ᱥᱟᱞᱟᱜ ᱥᱟᱹᱜᱟᱹᱭ ᱛᱚᱞ ᱨᱮᱱᱟᱜ ᱮ ᱪᱮᱥᱴᱟ ᱠᱟᱫᱟ ᱟᱨ ᱡᱟᱦᱟᱸᱭ ᱜᱤᱛᱤᱡ ᱠᱟᱱᱟ ᱥᱮ, ᱩᱱᱤ ᱫᱚ ᱛᱤᱥ ᱨᱮᱦᱚᱸ ᱰᱟᱝᱨᱤ ᱢᱮᱨᱚᱢ ᱫᱚᱠᱚ ᱵᱩᱡᱷᱟᱹᱣ ᱜᱮᱭᱟ᱾ ᱟᱡᱟᱜ ᱥᱮᱠᱥ ᱢᱮᱴᱟᱨ ᱞᱟᱹᱜᱤᱫ ᱧᱮᱞ ᱯᱮ, ᱟᱵᱚ ᱵᱟᱯᱞᱟ ᱟᱠᱟᱱ ᱵᱚᱱ, ᱢᱟᱱᱮ ᱵᱟᱹᱦᱩ ᱥᱟᱞᱟᱜ ᱵᱚᱱ ᱟᱵᱚᱣᱟᱜ ᱤᱪᱪᱷᱟᱹ ᱵᱚᱱ ᱯᱩᱨᱚᱱ ᱜᱮᱭᱟ᱾ ᱠᱤᱱᱛᱩ ᱢᱤᱢᱤᱫᱴᱟᱝ ᱠᱷᱟᱱᱠᱤ ᱨᱟᱺᱰᱤ ᱢᱟᱹᱭ ᱡᱩᱫᱤ ᱱᱚᱰᱮ ᱠᱚ ᱪᱷᱤᱱᱟᱹᱨᱟ, ᱚᱱᱟ ᱱᱤᱡᱮᱨᱟᱜ ᱞᱟᱭᱤᱯᱷ ᱠᱮᱨᱤᱭᱟᱨ ᱠᱚ ᱠᱷᱟᱨᱟᱯ ᱪᱟᱵᱟᱭᱟ᱾ ᱡᱮᱢᱚᱱ ᱠᱤ ᱤᱧᱟᱹᱜ ᱥᱮ᱾ ᱛᱚ ᱵᱚᱦᱚᱜ ᱡᱚᱴᱮᱫ ᱠᱟᱛᱮ ᱡᱟᱦᱟᱸᱭ ᱠᱩᱲᱤ ᱥᱮ ᱡᱟᱦᱟᱸᱭ ᱵᱟᱹᱦᱩ ᱠᱩᱲᱤ ᱟᱢ ᱮᱲᱮ ᱠᱟᱛᱷᱟ ᱞᱟᱹᱭ ᱫᱟᱲᱮᱭᱟᱢᱟ, ᱩᱱᱤ ᱴᱷᱮᱱ ᱟᱵᱟᱨ ᱪᱮᱫ ᱵᱤᱥᱣᱟᱥ ᱮᱢ ᱫᱚᱦᱚᱭᱟ? ᱵᱚᱦᱚᱜ ᱡᱚᱴᱮᱫ ᱠᱟᱛᱮ ᱞᱟᱹᱭ ᱫᱚ ᱟᱹᱰᱤ ᱢᱟᱨᱟᱝ ᱯᱟᱯ ᱠᱟᱱᱟ, ᱵᱟᱲᱟᱭ? ᱛᱚ ᱵᱚᱦᱚᱜ ᱡᱚᱴᱮᱫ ᱠᱟᱛᱮ ᱢᱟᱱᱮ ᱢᱤᱫ ᱦᱚᱲ ᱜᱚᱡ ᱫᱟᱲᱮᱭᱟᱜᱼᱟ, ᱦᱮᱸᱥᱮ? ᱛᱚ ᱩᱱᱤ ᱤᱧ ᱜᱚᱡ ᱮᱱ ᱟᱨ ᱵᱟᱧᱪᱟᱣ ᱮᱱ, ᱯᱷᱟᱨᱟᱠ ᱵᱟᱝ ᱯᱟᱲᱟᱜ᱾ ᱱᱚᱣᱟ ᱡᱟᱦᱟᱸ ᱛᱤᱱᱟᱹᱜ ᱠᱳᱢᱯᱟᱱᱤ ᱨᱮᱠᱚ ᱠᱟᱹᱢᱤ, ᱵᱟᱹᱦᱩ ᱠᱩᱲᱤ ᱠᱷᱚᱱ ᱢᱟᱨᱮ ᱢᱟᱨᱮ ᱦᱚᱲ ᱠᱚ ᱡᱟᱦᱟᱸᱭ ᱠᱚ ᱢᱮᱱᱟᱜ ᱠᱚᱣᱟ ᱥᱮ, ᱡᱚᱛᱚ ᱠᱚ ᱵᱟᱲᱟᱭᱟ ᱟᱢᱟᱜ ᱠᱮᱨᱮᱠᱴᱟᱨ ᱫᱚ ᱚᱠᱟ ᱞᱮᱠᱟᱱᱟ ᱢᱮᱱᱛᱮ, ᱟᱨ ᱥᱤᱧ ᱧᱤᱫᱟᱹ ᱚᱠᱟ ᱞᱮᱠᱟ ᱩᱱᱤ ᱠᱚᱲᱟ ᱥᱟᱞᱟᱜ ᱵᱤᱱ ᱛᱟᱦᱮᱸ ᱞᱮᱱᱟ, ᱦᱮᱸ ᱥᱮ? ᱚᱱᱟ ᱠᱚᱫᱚ ᱤᱧ ᱫᱚ ᱟᱞᱚᱢ ᱥᱤᱠᱷᱟᱹᱣᱟᱹᱧᱟ, ᱦᱮᱸ ᱥᱮ? ᱜᱤᱫᱽᱨᱟᱹ ᱯᱤᱫᱽᱨᱟᱹ ᱟᱢ ᱴᱷᱮᱱ, ᱜᱤᱫᱽᱨᱟᱹ ᱯᱤᱫᱽᱨᱟᱹ ᱫᱮᱠᱷᱟᱣ ᱠᱟᱛᱮ, ᱜᱤᱫᱽᱨᱟᱹ ᱯᱤᱫᱽᱨᱟᱹ ᱫᱮᱠᱷᱟᱣ ᱠᱟᱛᱮ ᱟᱢ ᱥᱤᱢᱯᱮᱛᱤ ᱦᱟᱛᱟᱣ ᱥᱟᱱᱟᱭᱮᱫ ᱢᱮᱭᱟ, ᱛᱤᱥ ᱨᱮᱦᱚᱸ ᱵᱟᱢ ᱧᱟᱢᱟ᱾ ᱧᱮᱞ ᱯᱮ, ᱥᱤᱢᱯᱟᱹᱛᱤ ᱫᱮᱠᱷᱟᱣ ᱥᱩᱢᱩᱝ, ᱥᱤᱢᱯᱟᱹᱛᱤ ᱧᱟᱢ ᱞᱟᱹᱜᱤᱫ ᱫᱚ ᱜᱤᱫᱽᱨᱟᱹ ᱫᱚ ᱟᱞᱚᱢ ᱤᱭᱩᱡᱽ ᱠᱤᱱᱟ, ᱦᱮᱸ ᱥᱮ? ᱟᱢ ᱡᱩᱫᱤ ᱥᱟᱹᱨᱤᱜᱮᱢ ᱞᱚᱭᱮᱞ ᱜᱮ ᱛᱟᱦᱮᱸᱫ, ᱛᱟᱦᱚᱞᱮ ᱠᱷᱟᱱ ᱫᱚ 15 ᱫᱤᱱ ᱞᱟᱹᱜᱤᱫ ᱟᱢ ᱡᱟᱶᱟᱭ ᱡᱮ ᱵᱟᱹᱜᱤ ᱦᱚᱴᱚᱣᱟᱜ ᱢᱮ ᱛᱟᱦᱮᱸᱫ, 15 ᱫᱤᱱ ᱞᱟᱹᱜᱤᱫ ᱮᱴᱟᱜ ᱠᱚᱲᱟ ᱥᱟᱞᱟᱜ ᱫᱚ ᱵᱟᱢ ᱜᱤᱛᱤᱡ ᱠᱚᱜᱼᱟ, ᱥᱤᱧ ᱧᱤᱫᱟᱹ ᱠᱮᱭᱟ, ᱦᱮᱸ ᱥᱮ? ᱛᱚ ᱚᱱᱟ ᱞᱟᱹᱜᱤᱫ ᱛᱮ ᱱᱤᱡᱮ ᱫᱚ ᱵᱷᱟᱹᱭ, ᱤᱧ ᱡᱩᱫᱤ ᱰᱤᱵᱷᱳᱨᱥ ᱤᱧ ᱮᱢᱟᱢᱟ ᱟᱨ ᱟᱢ ᱪᱮᱫ ᱮᱢ ᱩᱰᱩᱠ ᱠᱟᱛᱷᱟᱢ ᱞᱟᱹᱭᱫᱟ, ᱮᱢ ᱩᱰᱩᱠ, ᱪᱮᱫᱟᱜ ᱤᱧ ᱮᱢ ᱩᱰᱩᱠ ᱢᱮᱭᱟ? ᱟᱢ ᱠᱟᱹᱴᱤᱡ ᱥᱟᱛᱟᱣ ᱞᱮᱱ ᱢᱮ᱾ ᱢᱟᱱᱮ ᱤᱧ ᱪᱮᱫ ᱞᱮᱠᱟᱢ ᱥᱟᱛᱟᱣ ᱠᱤᱫᱤᱧᱟ, ᱤᱧ ᱪᱮᱫ ᱞᱮᱠᱟᱢ ᱨᱟᱜ ᱦᱚᱪᱚ ᱠᱤᱫᱤᱧᱟ, ᱤᱧ ᱪᱮᱫ ᱞᱮᱠᱟᱢ ᱩᱱ ᱥᱚᱢᱚᱭ ᱨᱮ ᱪᱮᱫ ᱞᱮᱠᱟᱢ, ᱢᱟᱱᱮ ᱢᱤᱫᱴᱟᱝ ᱢᱟᱭᱤᱱᱰ ᱯᱨᱮᱥᱟᱨ ᱞᱮᱫᱤᱧᱟ᱾ ᱛᱚ ᱛᱤᱥ ᱦᱚᱸ ᱰᱤᱵᱷᱳᱨᱥ ᱫᱚ ᱵᱟᱢ ᱯᱟᱲᱟᱜᱼᱟ ᱤᱧ ᱴᱷᱮᱱ ᱠᱷᱚᱱ, ᱛᱤᱥ ᱦᱚᱸ ᱵᱟᱝ᱾ ᱟᱢ ᱟᱡᱟᱫ ᱮᱢ, ᱟᱢ ᱡᱩᱫᱤ ᱟᱡᱟᱫ ᱤᱧ ᱮᱢᱟᱢᱟ, ᱛᱚᱵᱮ ᱜᱟᱱᱚᱜᱼᱟ ᱪᱤᱠᱟᱹ ᱞᱮᱠᱟᱨᱮ? ᱟᱢ ᱵᱩᱡᱷᱟᱹᱣ ᱢᱮ ᱤᱧᱟᱹᱜ ᱠᱚᱥᱴᱚᱴᱟ, ᱤᱧ ᱪᱤᱠᱟᱹᱧ ᱠᱚᱥᱴᱚ ᱞᱮᱱᱟ, ᱟᱢ ᱠᱟᱹᱴᱤᱡ ᱠᱚᱥᱴᱚ ᱢᱮ᱾ ᱤᱧ ᱦᱚᱸ ᱚᱱᱟ ᱛᱮᱜᱮ ᱛᱚ ᱤᱧ ᱞᱟᱹᱭ ᱠᱮᱫᱟ᱾ ᱟᱨ ᱦᱟᱱᱟ ᱫᱷᱟᱣ ᱨᱮᱱᱟᱜ ᱡᱟᱦᱟᱸ ᱠᱚᱱᱴᱨᱳᱵᱷᱟᱨᱥᱤ ᱛᱟᱦᱮᱸ ᱠᱟᱱᱟ, ᱦᱟᱱᱟ ᱫᱷᱟᱣ ᱦᱚᱸ ᱢᱤᱫ ᱦᱚᱲ ᱥᱟᱞᱟᱜ ᱜᱤᱧ ᱨᱚᱲ ᱞᱮᱫᱟ, ᱛᱚ ᱩᱱᱤᱜᱮ ᱤᱧᱟᱹᱜ ᱵᱤᱥᱚᱭ ᱛᱮ ᱡᱚᱛᱚᱣᱟᱜ ᱮ ᱵᱟᱲᱟᱭᱟ᱾ ᱛᱚ ᱩᱱᱤᱜᱮᱧ ᱟᱹᱜᱩ ᱞᱮᱫᱮᱭᱟ ᱚᱲᱟᱜ᱾ ᱛᱚ ᱱᱩᱭ ᱪᱮᱫ ᱫᱷᱚᱯᱚᱴ ᱮ ᱫᱮᱠᱷᱟᱣ ᱟᱹᱫᱤᱧᱟ, ᱡᱮ ᱫᱟᱞ ᱦᱚᱪᱚ ᱢᱮ, ᱛᱚᱞ ᱦᱚᱪᱚ ᱢᱮ᱾ ᱪᱮᱫ ᱚᱱᱟ ᱫᱟᱞ ᱦᱚᱪᱚ ᱫᱚ ᱪᱮᱫ ᱵᱟᱞᱮᱢ ᱪᱷᱤᱰᱟᱹᱣ ᱛᱤᱧᱟ? ᱦᱮᱸ, ᱪᱮᱫ ᱵᱟᱢ ᱪᱷᱤᱰᱟᱹᱣ ᱛᱤᱧᱟ ᱢᱟ? ᱛᱚ ᱜᱟᱛᱮ ᱠᱚ, ᱵᱚᱱ ᱵᱟᱲᱟᱭᱟ ᱡᱮ ᱛᱷᱟᱭᱚ ᱞᱮᱠᱷᱟᱡ ᱫᱚ, ᱵᱟᱱᱟᱨ ᱛᱤ ᱛᱮᱢ ᱛᱷᱟᱭᱚ ᱞᱮᱠᱷᱟᱡ ᱫᱚ ᱢᱚᱡᱽ ᱜᱮ ᱥᱟᱰᱮᱭᱟ, ᱥᱮ ᱟᱹᱰᱤ ᱱᱟᱯᱟᱭ ᱛᱟᱜᱽᱲᱟ ᱥᱟᱰᱮᱭᱟ᱾ ᱟᱨ ᱢᱤᱫ ᱛᱤ ᱛᱮᱫᱚ ᱛᱷᱟᱭᱚ ᱵᱟᱢ ᱛᱷᱟᱭᱚ ᱫᱟᱲᱮᱭᱟᱜᱼᱟ, ᱥᱟᱰᱮ ᱦᱚᱸ ᱵᱟᱝ ᱥᱟᱰᱮᱭᱟ᱾ ᱛᱚ ᱱᱚᱣᱟ ᱦᱚᱸ ᱱᱚᱝᱠᱟᱱᱟᱜ ᱵᱮᱯᱟᱨ ᱠᱟᱱ ᱜᱮᱭᱟ᱾ ᱛᱚ ᱱᱩᱠᱤᱱ ᱵᱟᱱᱟ ᱦᱚᱲᱟᱜ ᱜᱮ ᱜᱟᱹᱞᱛᱤ ᱢᱮᱱᱟᱜ ᱛᱟᱹᱠᱤᱱᱟ, ᱚᱱᱟ ᱠᱷᱟᱹᱛᱤᱨ ᱛᱮ ᱱᱚᱣᱟ ᱱᱚᱝᱠᱟᱱᱟᱜ ᱚᱵᱚᱥᱛᱷᱟ ᱨᱮ, ᱯᱚᱨᱤᱥᱛᱷᱤᱛᱤ ᱛᱤᱸᱜᱩ ᱟᱠᱟᱱᱟ᱾ ᱛᱚ ᱮᱥᱴᱤ ᱦᱮᱨᱮᱞ ᱦᱚᱸ ᱚᱱᱠᱟ ᱮᱴᱟᱜ ᱠᱩᱲᱤ ᱜᱷᱟᱯᱟ ᱜᱷᱟᱯᱮ ᱠᱚ ᱛᱟᱦᱮᱸᱜᱼᱟ, ᱟᱨ ᱢᱚᱱᱮ ᱦᱩᱭ ᱫᱟᱲᱮᱭᱟᱜᱼᱟ ᱟᱡ ᱵᱟᱹᱦᱩ ᱦᱚᱸ ᱮᱢᱚᱱ ᱚᱱᱠᱟᱱ ᱦᱟᱹᱱᱤᱭᱟᱜ ᱧᱮᱞᱛᱮ, ᱮᱥᱴᱤ ᱦᱮᱨᱮᱞ ᱧᱮᱞ ᱠᱷᱟᱹᱛᱤᱨ ᱛᱮ, ᱩᱱᱤᱭᱟᱜ ᱢᱟᱱᱮ ᱪᱟᱞ ᱪᱚᱞᱚᱱ ᱧᱮᱞᱛᱮ ᱩᱱᱤ ᱦᱚᱸᱭ ᱢᱮᱱᱫᱟ, ᱤᱧ ᱟᱢ ᱡᱩᱫᱤ ᱱᱚᱝᱠᱟᱢ ᱠᱚᱨᱟᱣ ᱫᱟᱲᱮᱭᱟᱜ ᱠᱟᱱᱟ, ᱤᱧ ᱦᱚᱸ ᱱᱚᱝᱠᱟᱧ ᱠᱚᱨᱟᱣ ᱫᱟᱲᱮᱭᱟᱜᱼᱟ, ᱚᱱᱠᱟ ᱦᱚᱸᱛᱚ ᱦᱩᱭ ᱫᱟᱲᱮᱭᱟᱜᱼᱟ᱾ ᱛᱚ ᱜᱟᱛᱮ ᱜᱟᱛᱮ ᱱᱚᱝᱠᱟ ᱟᱥᱛᱮ ᱟᱥᱛᱮ ᱛᱮ, ᱟᱥᱛᱮ ᱟᱥᱛᱮ ᱛᱮ ᱱᱚᱝᱠᱟ ᱵᱟᱲᱦᱟᱣ ᱠᱟᱛᱮ ᱱᱤᱱᱟᱹᱜ ᱡᱷᱟᱹᱞ ᱦᱮᱡ ᱟᱠᱟᱱᱟ᱾ ᱛᱚ ᱱᱚᱣᱟ ᱨᱮᱱᱟᱜ ᱫᱚ ᱢᱮᱱ ᱫᱚ ᱪᱮᱫ ᱠᱟᱱᱟ, ᱩᱱᱠᱤᱱᱟᱜ ᱱᱟᱹᱛᱤ ᱟᱹᱠᱤᱱ ᱱᱤᱡᱮᱨᱟᱜ ᱢᱟᱢᱞᱟ ᱠᱟᱱᱟ ᱥᱮ ᱱᱤᱡᱮ ᱱᱤᱡᱮᱨᱟᱜ ᱵᱮᱯᱟᱨ ᱠᱟᱱᱟ᱾ ᱟᱫᱚ ᱟᱵᱚ ᱠᱚᱫᱚ ᱪᱮᱫ ᱵᱚᱱ ᱢᱮᱱᱟ? ᱛᱚ ᱟᱵᱚ ᱠᱚᱫᱚ ᱱᱤᱱᱟᱹᱜ ᱜᱮᱵᱚᱱ ᱢᱮᱱᱟ, ᱱᱩᱠᱤᱱ ᱵᱟᱱᱟᱨ ᱞᱟᱦᱟ ᱵᱷᱤᱰᱤᱭᱳ ᱠᱚᱨᱮ ᱦᱚᱸᱵᱚᱱ ᱧᱮᱞ ᱞᱮᱫᱟ ᱛᱤᱱᱟᱹᱜ ᱠᱤᱱ ᱠᱚᱱᱴᱨᱳᱵᱷᱟᱨᱥᱤ ᱞᱮᱫᱟ, ᱟᱵᱟᱨ ᱱᱚᱣᱟ ᱫᱷᱟᱣ ᱠᱤᱱ ᱩᱰᱩᱠ ᱠᱟᱱᱟ, ᱛᱤᱱᱟᱹᱜ ᱠᱤᱱ ᱠᱚᱱᱴᱨᱳᱵᱷᱟᱨᱥᱤᱭᱮᱫᱟ᱾ ᱛᱚ ᱟᱵᱚ ᱪᱮᱫ ᱠᱚ ᱫᱮᱠᱷᱟᱣ ᱵᱚᱱ ᱠᱟᱱᱟ ᱥᱮ ᱟᱵᱚ ᱵᱚᱱ ᱧᱮᱞ ᱫᱟᱲᱮᱭᱟᱜᱼᱟ᱾ ᱟᱨ ᱱᱚᱣᱟ ᱵᱚᱱ ᱧᱮᱞ ᱠᱟᱫᱟ ᱡᱮ ᱞᱟᱭᱤᱵᱷ ᱨᱮ ᱦᱮᱡ ᱠᱟᱛᱮ ᱨᱟᱜ ᱨᱟᱜ ᱛᱮ ᱟᱭᱟᱜ ᱫᱩᱠᱠᱷᱚᱭ ᱢᱟᱱᱮ ᱨᱚᱲ ᱠᱟᱫᱟ᱾ ᱛᱚ ᱫᱩᱠᱠᱷᱚᱭ ᱧᱟᱢ ᱠᱟᱫᱟ, ᱚᱱᱟᱛᱮ ᱟᱡ ᱨᱚᱲ ᱠᱟᱫᱟ᱾ ᱱᱚᱣᱟ ᱦᱚᱸ ᱠᱚᱢᱮᱱᱴ ᱠᱟᱫᱟ, ᱟᱹᱣᱲᱤ ᱜᱮ ᱠᱚᱢᱮᱱᱴ ᱠᱟᱛᱮ ᱫᱚ ᱞᱟᱵᱷ ᱫᱚ ᱪᱮᱫ ᱵᱟᱹᱱᱩᱜᱼᱟ᱾ ᱛᱚ ᱱᱚᱣᱟ ᱯᱷᱮᱠ ᱫᱚ ᱵᱟᱵᱚᱱ ᱞᱟᱹᱭ ᱫᱟᱲᱮᱭᱟᱜᱼᱟ, ᱛᱚ ᱨᱤᱭᱮᱞ ᱵᱚᱱ ᱢᱮᱱ ᱫᱟᱲᱮᱭᱟᱜᱼᱟ᱾ ᱛᱚ ᱠᱟᱛᱷᱟ ᱫᱚ ᱱᱚᱣᱟ ᱠᱟᱱᱟ, ᱟᱭᱟᱜ ᱠᱚᱥᱴᱚ ᱥᱳᱥᱟᱞ ᱢᱤᱰᱤᱭᱟ ᱫᱟᱨᱟᱭ ᱛᱮ ᱩᱱᱤ ᱮᱥᱴᱤ ᱦᱮᱨᱮᱞᱮ ᱢᱟᱱᱮ ᱵᱩᱡᱷᱟᱹᱣ ᱦᱚᱪᱚᱭᱮᱫ ᱵᱚᱱᱟ᱾ ᱟᱨ ᱚᱱᱟᱨᱮ ᱟᱵᱚ ᱟᱭᱢᱟ ᱠᱤᱪᱷᱩ ᱠᱚᱢᱮᱱᱴ ᱵᱚᱱ ᱞᱟᱹᱭᱮᱫ ᱠᱟᱱ ᱜᱮᱭᱟ, ᱚᱠᱚᱭ ᱫᱚ ᱵᱟᱠᱚ ᱯᱟᱹᱛᱭᱟᱹᱜ ᱠᱟᱱᱟ, ᱚᱠᱚᱭ ᱫᱚᱠᱚ ᱯᱟᱹᱛᱭᱟᱹᱜ ᱠᱟᱱ ᱜᱮᱭᱟ᱾ ᱛᱚ ᱱᱚᱣᱟ ᱜᱮ ᱠᱟᱛᱷᱟ ᱫᱚ ᱦᱩᱭᱩᱜ ᱠᱟᱱᱟ᱾ ᱛᱚ ᱤᱧᱟᱹᱜ ᱢᱮᱱ ᱨᱮᱱᱟᱜ ᱫᱚ ᱱᱚᱣᱟ ᱠᱟᱱᱟ, ᱫᱚ ᱱᱤᱛᱚᱜ ᱫᱚ ᱜᱤᱫᱽᱨᱟᱹ ᱠᱚ ᱦᱮᱱᱟᱜ ᱠᱚᱛᱟᱢᱟ ᱟᱢᱨᱮᱱ, ᱮᱥ ᱴᱤ ᱦᱮᱨᱮᱞ ᱴᱷᱮᱱ ᱤᱧᱟᱹᱜ ᱢᱮᱱ ᱨᱮᱱᱟᱜ ᱠᱟᱛᱷᱟ ᱫᱚ ᱱᱚᱣᱟ ᱠᱟᱱᱟ, ᱟᱢ ᱫᱚ ᱵᱟᱹᱦᱩ ᱦᱚᱸ ᱢᱮᱱᱟᱭ ᱛᱟᱢᱟ, ᱛᱚ ᱠᱟᱛᱷᱟ ᱦᱩᱭᱩᱜ ᱠᱟᱱᱟ ᱟᱵᱮᱱ ᱮᱰᱡᱟᱥᱴ ᱫᱚᱨᱠᱟᱨ ᱛᱟᱦᱮᱸ ᱠᱟᱱ ᱛᱟᱵᱮᱱᱟ᱾ ᱟᱨ ᱱᱚᱣᱟ ᱥᱟᱹᱨᱤ ᱠᱟᱱᱟ ᱥᱮ ᱵᱟᱝ ᱠᱟᱱᱟ ᱟᱢ ᱵᱟᱲᱟᱭ ᱠᱟᱫᱟ, ᱱᱤᱛᱚᱜ ᱮᱢ ᱢᱮᱱᱫᱟ ᱤᱧ ᱯᱩᱨᱟᱹᱧ ᱵᱟᱲᱟᱭᱟ, ᱟᱨ ᱟᱢ ᱵᱟᱹᱦᱩ ᱢᱟᱭ ᱢᱮᱱᱮᱫ ᱠᱟᱱ ᱟᱢ ᱯᱨᱩᱯᱷ ᱢᱮ, ᱛᱟᱦᱚᱞᱮ ᱚᱠᱟᱴᱟᱜ ᱞᱮ ᱯᱟᱹᱛᱭᱟᱹᱜᱼᱟ? ᱤᱧᱟᱹᱜ ᱢᱮᱱ ᱫᱚ ᱱᱚᱣᱟ ᱠᱟᱱᱟ, ᱚᱠᱟᱴᱟᱜ ᱞᱮ ᱯᱟᱹᱛᱭᱟᱹᱜᱼᱟ? ᱱᱤᱛᱚᱜ ᱟᱢ ᱦᱤᱡᱩᱜ ᱦᱩᱭᱩᱜ ᱛᱟᱢᱟ ᱟᱨ ᱯᱨᱩᱯᱷ ᱦᱩᱭᱩᱜ ᱛᱟᱢᱟ, ᱚᱱᱟ ᱜᱮ ᱟᱞᱮ ᱞᱮ ᱛᱟᱺᱜᱤ ᱛᱟᱲᱟᱜ ᱞᱮ ᱛᱟᱦᱮᱱᱟ᱾ ᱯᱨᱩᱯᱷ ᱦᱩᱭᱩᱜ ᱛᱟᱢᱟ, ᱢᱮᱱ ᱠᱟᱛᱷᱟ ᱦᱩᱭᱩᱜ ᱠᱟᱱᱟ, ᱯᱨᱩᱯᱷ ᱠᱟᱛᱮ ᱩᱫᱩᱜ ᱢᱮ ᱡᱮ ᱤᱧ ᱵᱟᱹᱦᱩ ᱫᱚᱭ ᱜᱟᱞᱟᱛ ᱜᱮᱭᱟ᱾ ᱟᱢ ᱜᱟᱞᱟᱛ ᱛᱚ ᱟᱞᱮ ᱞᱮ ᱯᱟᱹᱛᱭᱟᱹᱜᱼᱟ, ᱥᱮ ᱟᱨ ᱱᱚᱣᱟ ᱜᱮ ᱫᱤᱥᱚᱢ ᱦᱚᱲ ᱥᱮ ᱟᱹᱛᱩ ᱦᱚᱲ ᱱᱚᱣᱟ ᱠᱚ ᱯᱟᱹᱛᱭᱟᱹᱜᱼᱟ᱾ ᱟᱨ ᱮᱢ ᱵᱤᱫᱟᱹᱭᱮᱢ, ᱢᱟᱱᱮ ᱰᱤᱵᱳᱨᱥ ᱮᱢ ᱡᱟᱦᱟᱸ ᱠᱚ ᱢᱮᱱᱟᱜ ᱠᱟᱱᱟ ᱟᱨᱠᱤ, ᱩᱱᱤ ᱮᱢ ᱩᱰᱩᱠᱮᱢ᱾ ᱛᱚ ᱱᱚᱣᱟ ᱜᱮᱞᱮ ᱢᱮᱱᱟ, ᱪᱮᱫ ᱞᱮ ᱢᱮᱱᱟ? ᱟᱨ ᱡᱩᱫᱤ ᱵᱟᱭ ᱵᱷᱩᱞ ᱠᱷᱟᱡ ᱫᱚ ᱠᱤᱱᱛᱩ ᱟᱢᱟᱜ ᱦᱚᱸ ᱱᱚᱣᱟ ᱟᱹᱰᱤ ᱢᱟᱨᱟᱝ ᱥᱟᱹᱥᱛᱤ ᱟᱢ ᱧᱟᱢ ᱨᱮᱱᱟᱜ ᱡᱳᱜᱽᱜᱚ ᱛᱟᱦᱮᱱ ᱛᱟᱢᱟ᱾ ᱛᱚ ᱱᱚᱣᱟ ᱜᱮ ᱤᱧᱟᱹᱜ ᱢᱮᱱᱟ ᱫᱟ᱾ ᱜᱟᱛᱮ ᱠᱚ, ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫᱟ? ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱴᱷᱤᱠ ᱜᱮᱭᱟ, ᱢᱟ ᱫᱚᱥᱟᱨ ᱵᱷᱤᱰᱤᱭᱳ ᱨᱮ ᱛᱟᱺᱜᱤ ᱛᱟᱲᱟᱜ ᱛᱟᱦᱮᱱ ᱵᱚᱱ᱾